ᱦᱮᱞᱳ, ᱦᱟᱭ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱱᱟᱯᱟᱭ ᱜᱮᱛᱚ? ᱡᱚᱛᱚ ᱦᱚᱲ ᱵᱷᱤᱰᱤᱭᱳ ᱯᱮ ᱧᱮᱞᱮᱫ ᱛᱟᱵᱚᱱᱟ᱾ ᱛᱮᱦᱮᱧ ᱫᱚ ᱠᱷᱟᱴᱚ ᱢᱟᱪᱷᱟ ᱛᱷᱩᱛᱤ ᱢᱤᱫᱴᱟᱝ ᱞᱤᱧ ᱞᱟᱹᱭᱮᱜᱼᱟ᱾ ᱟᱨ ᱛᱷᱩᱛᱤ ᱫᱚ ᱱᱚᱝᱠᱟᱱᱟ ᱡᱮ ᱟᱵᱚ ᱡᱟᱹᱛᱤ ᱫᱷᱚᱨᱚᱢ ᱱᱟᱭᱠᱮ ᱟᱨ ᱵᱚᱸᱜᱟ ᱵᱩᱨᱩ ᱱᱟᱭᱠᱮ ᱟᱹᱰᱤ ᱱᱟᱯᱟᱭ ᱜᱮ ᱦᱩᱭᱩᱜᱼᱟ᱾ ᱡᱩᱫᱤ ᱱᱚᱣᱟ ᱛᱷᱩᱛᱤ ᱵᱷᱟᱹᱜᱤ ᱯᱮ ᱵᱩᱡᱷᱟᱹᱣᱟ, ᱢᱤᱢᱤᱫᱴᱟᱝ ᱞᱟᱭᱤᱠ ᱯᱮ ᱮᱢᱟᱜ ᱛᱤᱧᱟ ᱟᱨ ᱥᱟᱵᱥᱠᱨᱟᱭᱤᱵ ᱛᱤᱧᱟᱹ ᱯᱮ ᱱᱚᱣᱟ ᱪᱮᱱᱮᱞ᱾ ᱟᱨ ᱱᱚᱣᱟ ᱛᱷᱩᱛᱤ ᱦᱩᱭᱩᱜ ᱠᱟᱱᱟ ᱟᱨ ᱡᱮ ᱠᱟᱹᱱᱦᱩ ᱛᱷᱩᱛᱤ᱾ ᱟᱹᱞᱤᱧ ᱫᱚ ᱠᱟᱹᱱᱦᱩ ᱦᱮᱢᱵᱨᱚᱢ ᱟᱨ ᱦᱮᱢᱵᱨᱚᱢ ᱮᱱᱴᱟᱨᱴᱮᱱ ᱯᱟᱦᱴᱟ ᱠᱷᱚᱱ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱷᱩᱛᱤ ᱞᱤᱧ ᱟᱨᱟᱢᱵᱷᱚᱭᱮᱫᱼᱟ᱾ ᱛᱷᱩᱛᱤ ᱫᱚ ᱦᱩᱭᱩᱜ ᱠᱟᱱᱟ, ᱢᱤᱫᱴᱟᱝ ᱥᱠᱩᱞ ᱨᱮ ᱟᱵᱚ ᱯᱟᱴᱷᱟᱱ ᱜᱤᱫᱽᱨᱟᱹ ᱟᱨ ᱠᱷᱨᱤᱥᱴᱟᱱ ᱜᱤᱫᱽᱨᱟᱹ ᱟᱨ ᱥᱟᱱᱛᱟᱲ ᱜᱤᱫᱽᱨᱟᱹ, ᱡᱚᱛᱚ ᱜᱤᱫᱽᱨᱟᱹ ᱜᱮᱠᱚ ᱚᱞᱚᱜᱼᱟ᱾ ᱟᱫᱚ ᱱᱚᱝᱠᱟ ᱡᱚᱛᱚ ᱜᱤᱫᱽᱨᱟᱹ ᱠᱚ ᱚᱞᱚᱜ ᱠᱷᱟᱱ, ᱱᱚᱝᱠᱟ ᱜᱤᱫᱽᱨᱟᱹᱭ ᱠᱩᱞᱤᱭᱮᱫ ᱠᱚᱣᱟ ᱡᱮ, "ᱚᱠᱚᱭ ᱨᱮᱱ ᱵᱚᱸᱜᱟ ᱫᱚ ᱥᱮᱬᱟ ᱛᱟᱯᱮᱭᱟ?" ᱟᱨ ᱜᱤᱫᱽᱨᱟᱹ ᱠᱚ ᱢᱮᱱᱮᱫᱼᱟ, ᱡᱚᱛᱚ ᱜᱮ ᱛᱤ ᱠᱚ ᱛᱩᱞ ᱠᱮᱜᱼᱟ ᱡᱮ, "ᱟᱞᱮᱭᱤᱡ ᱵᱚᱸᱜᱟᱭ ᱥᱮᱬᱟ᱾" ᱟᱨ ᱦᱟᱹᱱᱤ ᱠᱷᱨᱤᱥᱴᱟᱱ ᱦᱚᱸᱭ ᱞᱟᱹᱭ ᱠᱮᱜᱼᱟ, "ᱟᱞᱮᱭᱤᱡ ᱵᱚᱸᱜᱟᱭ ᱥᱮᱬᱟ", ᱥᱟᱱᱛᱟᱲ ᱜᱤᱫᱽᱨᱟᱹ ᱦᱚᱸ ᱢᱮᱱ ᱠᱮᱜᱼᱟ, "ᱟᱞᱮᱭᱤᱡ ᱵᱚᱸᱜᱟᱭ ᱥᱮᱬᱟ", ᱢᱩᱥᱚᱞᱢᱟᱱ ᱜᱤᱫᱽᱨᱟᱹ ᱦᱚᱸᱭ ᱞᱟᱹᱭ ᱠᱮᱜᱼᱟ, "ᱟᱞᱮᱭᱤᱡ ᱵᱚᱸᱜᱟᱭ ᱥᱮᱬᱟ᱾" ᱛᱚ ᱡᱚᱛᱚ ᱦᱚᱲ ᱨᱮᱱ ᱵᱚᱸᱜᱟ ᱜᱮᱠᱚ ᱥᱮᱬᱟ ᱠᱚ ᱞᱟᱹᱭ ᱠᱮᱜᱼᱟ᱾ ᱛᱚ ᱟᱫᱚ ᱠᱚ ᱠᱩᱞᱤᱭᱮᱫ ᱠᱚᱣᱟ, "ᱴᱷᱤᱠ ᱜᱮᱭᱟ, ᱛᱚ ᱟᱯᱮ ᱨᱮᱱ ᱡᱚᱛᱚ ᱦᱚᱲ ᱨᱮᱱ ᱵᱚᱸᱜᱟ ᱠᱚ ᱥᱮᱬᱟ ᱜᱮᱭᱟ, ᱛᱚ ᱢᱤᱫ ᱫᱤᱱ ᱯᱚᱨᱤᱠᱠᱷᱟ ᱦᱩᱭᱩᱜᱼᱟ᱾" ᱛᱚ ᱯᱚᱨᱤᱠᱠᱷᱟ ᱦᱩᱭᱩᱜᱼᱟ, ᱯᱚᱨᱤᱠᱠᱷᱟ ᱢᱟᱱᱮ ᱵᱤᱰᱟᱹᱣ ᱦᱩᱭᱩᱜᱼᱟ᱾ ᱛᱚ ᱚᱠᱟ ᱞᱮᱠᱟᱱ, ᱚᱠᱚᱭᱤᱡ ᱵᱚᱸᱜᱟᱭ ᱥᱮᱬᱟ ᱠᱟᱱ ᱛᱟᱯᱮᱭᱟ? ᱜᱤᱫᱽᱨᱟᱹ ᱠᱚ ᱢᱮᱱ ᱠᱮᱜᱼᱟ, "ᱦᱳ ᱛᱚᱵᱮ᱾" ᱟᱫᱚ ᱱᱚᱝᱠᱟ ᱫᱤᱱ ᱨᱮ ᱢᱤᱫ ᱫᱤᱱᱮ ᱦᱚᱦᱚᱣᱟᱫ ᱠᱚᱣᱟ᱾ ᱟᱫᱚ ᱠᱚ ᱪᱟᱞᱟᱣᱮᱱᱟ ᱢᱤᱫᱴᱟᱝ ᱩᱥᱩᱞ ᱵᱩᱨᱩ᱾ ᱩᱥᱩᱞ ᱵᱩᱨᱩᱭ ᱨᱟᱠᱟᱵ ᱠᱮᱫ ᱠᱚᱛᱮ ᱚᱸᱰᱮ ᱠᱷᱚᱱᱮ ᱢᱮᱛᱟ ᱠᱚ ᱠᱟᱱᱟ, "ᱛᱮᱦᱮᱧ ᱟᱯᱮᱭᱟᱜ ᱯᱚᱨᱤᱠᱠᱷᱟ ᱦᱩᱭᱩᱜᱼᱟ᱾" ᱟᱫᱚ ᱯᱚᱨᱤᱠᱠᱷᱟ ᱡᱮᱛᱮ ᱵᱮᱲᱮ ᱠᱚ ᱟᱸᱡᱚᱢ ᱟᱠᱟᱫᱼᱟ, ᱵᱷᱟᱹᱜᱤ ᱯᱚᱨᱤᱠᱠᱷᱟ ᱪᱮᱫ ᱪᱚᱝ, ᱩᱥᱩᱞ ᱵᱩᱨᱩ ᱨᱟᱠᱟᱵ ᱟᱠᱟᱫ ᱠᱚᱣᱟ, ᱞᱟᱛᱟᱨ ᱨᱮ ᱠᱚᱭᱚᱜ ᱦᱚᱪᱚᱭᱮᱫ ᱠᱚᱣᱟ, ᱟᱹᱰᱤ ᱱᱟᱯᱟᱭ᱾ ᱟᱫᱚᱭ ᱢᱮᱛᱟ ᱠᱚ ᱠᱟᱱᱟ, "ᱱᱚᱣᱟ ᱵᱩᱨᱩ ᱠᱷᱚᱱ ᱟᱯᱮ ᱫᱚ ᱡᱚᱛᱚ ᱯᱮ ᱞᱟᱛᱟᱨ ᱛᱮᱯᱮ ᱫᱚᱱᱟ᱾" ᱱᱩᱠᱩ ᱜᱤᱫᱽᱨᱟᱹ ᱢᱟ ᱵᱚᱛᱚᱨ ᱛᱮ ᱞᱩᱠᱩᱫ ᱞᱩᱠᱩᱫ ᱪᱟᱵᱟᱭᱮᱱᱟ ᱠᱚ᱾ ᱟᱫᱚ ᱢᱮᱱ ᱠᱟᱱᱟ, "ᱵᱚᱛᱚᱨ ᱨᱮᱱᱟᱜ ᱫᱚ ᱪᱮᱫ ᱦᱚᱸ ᱵᱟᱝᱟ, ᱟᱯᱮᱭᱤᱡ ᱵᱚᱸᱜᱟ ᱡᱩᱫᱤ ᱠᱮᱴᱮᱡ ᱟᱭ, ᱥᱮᱬᱟᱭ, ᱛᱚ ᱨᱚᱠᱠᱷᱟ ᱯᱮ ᱜᱮᱭᱟᱭ᱾" ᱟᱫᱚ ᱱᱚᱝᱠᱟ ᱦᱩᱭᱱᱟ᱾ ᱛᱟᱨᱯᱚᱨᱮ ᱯᱨᱚᱛᱷᱚᱢ ᱠᱷᱨᱤᱥᱴᱟᱱ ᱜᱤᱫᱽᱨᱟᱹ ᱢᱟᱲᱟᱝ ᱯᱟᱹᱲᱤ ᱯᱟᱲᱟᱣᱮᱱ ᱛᱟᱭᱟ, ᱠᱷᱨᱤᱥᱴᱟᱱ ᱜᱤᱫᱽᱨᱟᱹ ᱢᱟᱲᱟᱝ ᱯᱟᱹᱲᱤ ᱯᱟᱲᱟᱣᱮᱱ ᱛᱟᱭᱟ᱾ ᱟᱫᱚ ᱠᱷᱨᱤᱥᱴᱟᱱ ᱜᱤᱫᱽᱨᱟᱹᱭ ᱫᱚᱱ ᱠᱮᱜᱼᱟ, ᱩᱱᱤ ᱫᱚᱱ ᱥᱟᱶᱛᱮ ᱟᱡᱤᱡ ᱡᱤᱥᱟᱥ ᱮ ᱦᱚᱦᱚᱣᱟᱫᱮᱭᱟ᱾ ᱟᱫᱚ ᱡᱮᱛᱮ ᱵᱮᱲᱮ ᱦᱚᱦᱚᱣᱟᱫᱮᱭᱟ, ᱩᱱᱤ ᱫᱚᱭ ᱚᱴᱟᱝ ᱤᱫᱤ ᱠᱮᱫᱮᱭᱟ᱾ ᱚᱱᱠᱟᱜᱮ ᱥᱮᱠᱮᱱᱰ ᱨᱮ ᱯᱟᱴᱷᱟᱱ ᱜᱤᱫᱽᱨᱟᱹ ᱚᱱᱠᱟᱜᱮ ᱟᱞᱞᱟ ᱦᱚᱦᱚ ᱠᱟᱛᱮ ᱫᱚᱱ ᱠᱮᱜᱼᱟ᱾ ᱩᱱᱤ ᱦᱚᱸ ᱟᱡᱤᱡ ᱟᱞᱞᱟ ᱦᱮᱡ ᱠᱟᱛᱮ ᱮ ᱩᱲᱟᱹᱣ ᱤᱫᱤ ᱠᱮᱫᱮᱭᱟ᱾ ᱟᱵᱚ ᱥᱟᱱᱛᱟᱲ ᱜᱤᱫᱽᱨᱟᱹ ᱞᱟᱥᱴ ᱨᱮ ᱫᱚᱱᱮᱜᱼᱟᱭ, ᱩᱱᱤ ᱦᱚᱸ ᱱᱚᱝᱠᱟ ᱞᱟᱹᱭᱮᱜᱼᱟᱭ ᱡᱮ, "ᱡᱚᱦᱟᱨ ᱜᱚᱸᱥᱟᱭ, ᱢᱟᱨᱟᱝ ᱵᱩᱨᱩ, ᱡᱚᱭ ᱡᱤᱛ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ", ᱱᱚᱝᱠᱟ ᱞᱟᱹᱭ ᱠᱟᱛᱮ ᱮ ᱫᱚᱱ ᱜᱚᱫ ᱠᱮᱫᱟ᱾ ᱟᱨ ᱡᱮᱛᱮ ᱵᱮᱲᱮ ᱫᱚᱱ ᱠᱮᱫᱟᱭ, ᱟᱫᱚ ᱩᱱᱤ ᱫᱚ ᱚᱠᱚᱭ ᱦᱚᱸ ᱵᱟᱠᱚ ᱤᱫᱤ ᱞᱮᱫᱮᱭᱟ, ᱟᱫᱚᱭ ᱧᱩᱨ ᱜᱚᱡ ᱮᱱᱟ᱾ ᱧᱩᱨ ᱜᱚᱡ ᱮᱱ ᱠᱷᱟᱱ ᱫᱚ ᱟᱫᱚ ᱪᱮᱫ ᱪᱤᱠᱟᱹ ᱦᱩᱭᱱᱟ ᱡᱮ, ᱦᱟᱱᱟ ᱯᱩᱨᱤ ᱨᱮ ᱪᱟᱞᱟᱣ ᱠᱟᱛᱮ ᱠᱩᱞᱤᱭᱮ ᱠᱟᱱᱟ ᱢᱟᱨᱟᱝ ᱵᱩᱨᱩ, ᱡᱮ, "ᱢᱟᱨᱟᱝ ᱵᱩᱨᱩ, ᱤᱧ ᱢᱟ ᱡᱚᱛᱚᱣᱟᱜ ᱫᱮᱵᱟ ᱥᱮᱵᱟ ᱴᱷᱤᱠ ᱜᱤᱧ ᱮᱢᱟᱢ ᱠᱟᱱᱟ, ᱫᱷᱩᱯ ᱫᱷᱩᱬᱟ ᱠᱚᱪᱟᱨᱮ ᱦᱟᱺᱰᱤ ᱦᱚᱸᱧ ᱪᱚᱰᱚᱨᱟᱢ ᱠᱟᱱᱟ, ᱦᱟᱺᱰᱤ ᱞᱮ ᱪᱚᱰᱚᱨᱟᱢ ᱠᱟᱱᱟ, ᱟᱨ ᱤᱧ ᱚᱸᱰᱮ ᱠᱷᱚᱱ ᱤᱧ ᱫᱚᱱ ᱠᱮᱜᱼᱟ, ᱠᱟᱹᱴᱤᱡ ᱪᱩᱞᱩᱝ ᱵᱟᱝ ᱮᱢ ᱤᱫᱤ ᱫᱟᱲᱮᱭᱟᱫᱤᱧᱟ? ᱦᱟᱱᱠᱤᱱ ᱵᱟᱨ ᱦᱚᱲ ᱡᱮᱨᱚᱠᱚᱢ ᱮ ᱤᱫᱤ ᱠᱮᱫ ᱠᱤᱱᱟ, ᱛᱚ ᱤᱧ ᱦᱚᱸ ᱚᱱᱠᱟᱢ ᱟᱹᱜᱩ ᱫᱟᱲᱮᱭᱟᱹᱧ ᱠᱮᱜᱮᱭᱟ?" ᱟᱫᱚᱭ ᱢᱮᱱᱮᱫᱼᱟ, "ᱟᱢ ᱛᱤᱱ ᱡᱚᱠᱷᱟᱜ ᱮᱢ ᱫᱚᱱ ᱠᱮᱜᱼᱟ, ᱚᱱᱟ ᱫᱚᱱ ᱡᱚᱠᱷᱟᱜ ᱟᱢ ᱫᱚ ᱦᱚᱦᱚ ᱜᱮᱢ ᱵᱷᱩᱞ ᱟᱠᱟᱫᱼᱟ᱾" ᱢᱮᱱᱟ, "ᱤᱧ ᱢᱟ ᱴᱷᱤᱠ ᱜᱤᱧ ᱦᱚᱦᱚ ᱠᱟᱜᱼᱟ, ᱡᱚᱦᱟᱨ ᱜᱚᱸᱥᱟᱭ ᱢᱟᱨᱟᱝ ᱵᱩᱨᱩ᱾" ᱛᱚ ᱢᱟᱨᱟᱝ ᱵᱩᱨᱩᱭ ᱞᱟᱹᱭ ᱠᱮᱜᱼᱟ ᱚᱸᱰᱮ, ᱢᱮᱱᱮᱫᱼᱟ, "ᱟᱢ ᱫᱚ ᱢᱟᱨᱟᱝ ᱵᱩᱨᱩ ᱦᱚᱦᱚ ᱫᱚ ᱴᱷᱤᱠ ᱜᱮᱢ ᱦᱚᱦᱚ ᱠᱟᱜᱼᱟ, ᱤᱧ ᱦᱚᱸᱧ ᱟᱸᱡᱚᱢ ᱟᱠᱟᱫᱼᱟ᱾ ᱪᱟᱞᱟᱜ ᱠᱟᱱ ᱥᱚᱢᱚᱭ ᱨᱮ ᱟᱢ ᱞᱟᱹᱭ ᱠᱮᱜᱼᱟᱢ ᱡᱚᱭ ᱡᱤᱛ ᱡᱟᱦᱮᱨ ᱟᱭᱳ᱾ ᱩᱱ ᱡᱚᱠᱷᱟᱡ ᱤᱧ ᱢᱮᱱᱮᱫᱼᱟ ᱡᱟᱦᱮᱨ ᱟᱭᱳ ᱜᱮ ᱦᱟᱸᱜ ᱮ ᱪᱟᱞᱟᱜᱼᱟ, ᱟᱫᱚ ᱤᱧ ᱫᱚ ᱦᱟᱸᱜ ᱮᱴᱟᱜ ᱠᱟᱹᱢᱤ ᱛᱤᱧ ᱪᱟᱞᱟᱣᱮᱱᱟ, ᱟᱫᱚ ᱦᱟᱹᱱᱤᱭᱟᱜ ᱟᱥᱟ ᱛᱮᱜᱤᱧ ᱪᱟᱞᱟᱣᱮᱱᱟ᱾" ᱟᱫᱚ ᱤᱱᱟᱹ ᱛᱟᱭᱱᱚᱢ ᱡᱟᱦᱮᱨ ᱟᱭᱳ ᱠᱩᱞᱤᱭᱮ ᱠᱟᱱᱟ, "ᱮᱱᱛᱮ ᱟᱹᱵᱤᱱ ᱦᱚᱸ ᱵᱚᱸᱜᱟ ᱵᱩᱨᱩ ᱠᱚᱢᱟ ᱵᱷᱟᱹᱜᱤ ᱜᱮᱞᱮ ᱵᱚᱸᱜᱟ ᱟᱹᱵᱤᱱ ᱠᱟᱱᱟ, ᱪᱮᱫᱟᱜ ᱵᱟᱹᱵᱤᱱ ᱩᱫᱷᱟᱹᱨ ᱞᱤᱫᱤᱧᱟ?" ᱟᱫᱚ ᱡᱟᱦᱮᱨ ᱟᱭᱳ ᱞᱟᱹᱭᱮᱜᱼᱟ, "ᱴᱷᱤᱠ ᱤᱧ ᱦᱚᱸ ᱩᱰᱩᱠ ᱠᱟᱛᱮᱫ ᱟᱫᱷᱟᱧ ᱥᱮᱱ ᱜᱚᱫ ᱟᱠᱟᱱᱟ, ᱤᱱᱟᱹ ᱛᱟᱭᱱᱚᱢ ᱛᱤᱧ ᱟᱸᱡᱚᱢ ᱠᱮᱜᱼᱟ ᱢᱚᱬᱮ ᱠᱚ ᱛᱩᱨᱩᱭ ᱠᱚ᱾ ᱮᱱ ᱨᱮᱜᱤᱧ ᱢᱮᱱᱟ, ᱟᱫᱚ ᱤᱧ ᱮᱠᱞᱟᱧ ᱪᱟᱞᱟᱜ ᱠᱟᱱᱟ, ᱩᱱᱠᱩ ᱫᱚ ᱰᱷᱮᱨ ᱧᱚᱜ ᱠᱚ ᱪᱟᱞᱟᱜ ᱠᱟᱱᱟ, ᱢᱤᱫ ᱡᱚᱠᱷᱟ ᱨᱮᱠᱚ ᱛᱩᱞ ᱟᱹᱜᱩ ᱵᱤᱱᱟ᱾ ᱚᱱᱠᱟ ᱜᱮ ᱦᱩᱭᱮᱱᱟ᱾ ᱴᱷᱤᱠ ᱥᱮᱴᱮᱨᱚᱜ ᱵᱮᱲᱟ ᱛᱮᱠᱷᱟᱱ ᱜᱮ ᱟᱫᱚ ᱚᱱᱟ ᱦᱚᱦᱚᱧ ᱟᱸᱡᱚᱢ ᱠᱮᱫ ᱛᱮ ᱤᱧ ᱫᱩᱧ ᱨᱩᱣᱟᱹᱲᱮᱱᱟ᱾ ᱪᱟᱞᱟᱣ ᱠᱟᱛᱮ ᱢᱚᱬᱮ ᱠᱚ ᱛᱩᱨᱩᱭ ᱠᱚ ᱡᱮᱛᱮ ᱦᱚᱲᱮ ᱠᱩᱞᱤᱭᱮᱫ ᱠᱚᱣᱟᱭ ᱡᱮ, "ᱟᱯᱮ ᱦᱚᱸᱛᱚ ᱵᱚᱸᱜᱟ ᱠᱚᱢᱟ ᱴᱷᱤᱠ ᱜᱮᱞᱮ ᱮᱢᱟ ᱯᱮ ᱠᱟᱱᱟ, ᱪᱮᱫᱟᱜ ᱤᱧ ᱫᱚ ᱵᱟᱯᱮ ᱨᱚᱠᱷᱟ ᱞᱤᱫᱤᱧᱟ?" ᱟᱨ ᱩᱱᱠᱩ ᱠᱚ ᱢᱮᱱᱮᱫᱼᱟ, "ᱟᱢᱟᱜ ᱦᱚᱦᱚ ᱦᱚᱸ ᱴᱷᱤᱠ ᱜᱮᱭᱟ, ᱟᱞᱮ ᱡᱚᱛᱚ ᱞᱮ ᱩᱰᱩᱠ ᱞᱮᱱᱟ, ᱥᱮᱱᱚᱜ ᱠᱟᱱᱟᱞᱮ ᱦᱚᱦᱚ ᱟᱸᱡᱚᱢ ᱛᱮ, ᱴᱷᱤᱠ ᱥᱮᱱᱚᱜ ᱥᱚᱢᱚᱭ ᱠᱷᱟᱱ ᱜᱮ ᱞᱤᱴᱟᱹ ᱜᱚᱸᱥᱟᱭᱮᱢ ᱞᱟᱹᱭ ᱜᱚᱫ ᱠᱮᱫᱟ᱾ ᱩᱱ ᱡᱚᱠᱷᱚᱱ ᱠᱷᱟᱱ ᱜᱮᱞᱮ ᱢᱮᱱᱟ, "ᱩᱱᱤ ᱢᱟᱭ ᱥᱮᱬᱟ ᱜᱮᱭᱟ, ᱟᱫᱚ ᱩᱱᱤ ᱥᱮᱬᱟ ᱦᱚᱪᱚᱱᱮ", ᱟᱫᱚᱞᱮ ᱨᱩᱣᱟᱹᱲ ᱮᱱᱟ᱾ ᱤᱱᱟᱹ ᱛᱟᱭᱱᱚᱢ ᱞᱤᱴᱟᱹ ᱜᱚᱸᱥᱟᱭ ᱴᱷᱮᱱᱮ ᱥᱮᱱ ᱮᱱᱟ, "ᱵᱟᱵᱟ, ᱟᱹᱵᱤᱱ ᱦᱚᱸ ᱢᱟ ᱵᱚᱸᱜᱟ ᱵᱩᱨᱩ ᱴᱷᱤᱠ ᱜᱮᱞᱮ ᱮᱢᱟ ᱵᱤᱱ ᱠᱟᱱᱟ, ᱟᱨ ᱟᱹᱵᱤᱱ ᱪᱮᱫᱟᱜ ᱵᱟᱹᱵᱤᱱ ᱨᱩᱠᱷᱤᱭᱟᱹ ᱞᱤᱫᱤᱧᱟ?" ᱟᱫᱚ ᱚᱸᱰᱮ ᱞᱟᱹᱭ ᱟᱹᱠᱤᱱ ᱠᱟᱱᱟ, ᱟᱫᱚ ᱡᱮᱛᱮ ᱵᱮᱲᱮ ᱞᱤᱴᱟᱹ ᱜᱚᱸᱥᱟᱭ ᱞᱟᱹᱭᱮᱜᱼᱟ, ᱢᱮᱱᱟ, "ᱤᱧ ᱦᱚᱦᱚ ᱵᱮᱲᱟ ᱛᱮᱫᱚ ᱟᱫᱚ ᱢᱮᱱᱟᱜ ᱢᱮ, ᱤᱧ ᱥᱮᱴᱮᱨ ᱵᱟᱲᱟᱜ ᱛᱮᱢᱟ ᱟᱢ ᱢᱟᱢ ᱯᱩᱨᱟᱹ ᱪᱟᱵᱟ ᱟᱠᱟᱱᱟᱢ, ᱟᱫᱚ ᱤᱧ ᱫᱚ ᱪᱮᱫ ᱤᱧ ᱪᱤᱠᱟᱹᱭᱟ ᱢᱟ?" ᱟᱫᱚ ᱚᱱᱠᱟ ᱜᱮ ᱛᱚ ᱯᱩᱭᱞᱩ ᱨᱮ ᱛᱟᱦᱮᱸ ᱠᱟᱱ ᱛᱟᱭᱟ ᱠᱷᱨᱤᱥᱴᱟᱱ ᱜᱤᱫᱽᱨᱟᱹ, ᱩᱱᱤ ᱜᱤᱫᱽᱨᱟᱹ ᱫᱚ ᱢᱤᱫᱴᱟᱝ ᱵᱚᱸᱜᱟ, ᱢᱟᱱᱮ ᱟᱠᱚᱭᱤᱡ ᱵᱚᱸᱜᱟ ᱫᱚ ᱦᱩᱭᱩᱜ ᱠᱟᱱᱟ ᱡᱤᱥᱟᱥ, ᱩᱱᱤ ᱡᱤᱥᱟᱥ ᱜᱮᱠᱚ ᱦᱚᱦᱚᱣᱟᱭᱟ᱾ ᱡᱟᱦᱟᱸ ᱡᱟᱹᱛᱤ ᱨᱮᱱ ᱜᱮᱠᱚ ᱤᱫᱤ ᱠᱚ ᱨᱮᱦᱚᱸ ᱥᱮ ᱡᱤᱥᱟᱥ ᱠᱚᱣᱟ ᱠᱚ, ᱚᱱᱟᱛᱮ ᱢᱤᱫᱴᱟᱝ ᱫᱷᱚᱨᱢᱚ ᱜᱮ, ᱩᱱᱠᱩ ᱫᱚ ᱢᱤᱫ ᱦᱚᱲᱟᱜ ᱧᱩᱛᱩᱢ ᱜᱮ ᱦᱚᱦᱚ ᱠᱮᱫ ᱛᱮ ᱩᱱᱤ ᱫᱚᱭ ᱤᱫᱤ ᱠᱮᱫᱮᱭᱟ᱾ ᱥᱮᱠᱮᱱᱰ ᱨᱮᱦᱚᱸ ᱯᱟᱴᱷᱟᱱ ᱟᱞᱞᱟ, ᱟᱞᱞᱟ ᱜᱮᱠᱚ ᱦᱚᱦᱚᱣᱟᱭᱟ, ᱟᱞᱞᱟ, ᱟᱞᱞᱟ, ᱟᱞᱞᱟ ᱛᱮᱜᱮ ᱩᱱᱤ, ᱱᱩᱭ ᱦᱚᱸ ᱟᱞᱞᱟ ᱜᱮ ᱤᱫᱤ ᱠᱮᱫᱮᱭᱟᱭ᱾ ᱛᱚ ᱟᱵᱚ ᱢᱟ ᱟᱹᱰᱤᱜᱟᱱ ᱵᱚᱸᱜᱟ ᱵᱩᱨᱩ ᱢᱮᱱᱟᱜ ᱠᱚ ᱛᱟᱵᱚᱱᱟ, ᱟᱫᱚ ᱢᱤᱫᱴᱟᱝ ᱢᱟ ᱵᱟᱵᱚᱱ ᱦᱚᱦᱚ ᱠᱟᱜ, ᱢᱤᱫᱴᱟᱝ ᱠᱷᱟᱱ ᱫᱚ ᱟᱵᱚ ᱦᱚᱸᱠᱚ ᱨᱚᱠᱠᱷᱟ ᱵᱚᱱ ᱜᱮᱭᱟ᱾ ᱟᱫᱚ ᱟᱹᱰᱤᱜᱟᱱ ᱧᱩᱛᱩᱢ ᱮ ᱞᱟᱹᱭ ᱠᱮᱫ ᱠᱷᱟᱱ ᱫᱚ ᱟᱫᱚ ᱦᱟᱹᱱᱤ ᱛᱮ ᱦᱟᱹᱱᱤ ᱢᱮᱱᱟᱭ, ᱦᱟᱹᱱᱤ ᱪᱟᱞᱟᱜ ᱠᱟᱱ ᱜᱮᱭᱟ, ᱤᱧ ᱫᱚ ᱪᱮᱫᱟᱜ ᱤᱧ ᱪᱟᱞᱟᱜᱼᱟ? ᱚᱱᱠᱟ ᱠᱟᱛᱷᱟ ᱦᱩᱭ ᱠᱟᱱᱟ᱾ ᱚᱱᱟᱛᱮ ᱩᱱᱤ ᱫᱚ ᱵᱟᱠᱚ ᱨᱩᱠᱷᱤᱭᱟᱹ ᱫᱟᱲᱮ ᱠᱟᱫᱮᱭᱟ᱾ ᱩᱱᱠᱩ ᱨᱮ ᱟᱵᱚᱣᱟᱜ ᱫᱷᱚᱨᱢᱚ ᱫᱚ ᱟᱹᱰᱤ ᱥᱮᱬᱟ᱾ ᱛᱚ ᱟᱵᱚ ᱡᱟᱦᱟᱱᱟᱜ ᱜᱮᱵᱚᱱ ᱥᱟᱵᱟ, ᱢᱤᱫᱴᱟᱝ ᱫᱷᱚᱨᱢᱚ ᱜᱮᱵᱚᱱ ᱥᱟᱵ ᱞᱮᱠᱷᱟᱱ ᱚᱱᱟᱜᱮ ᱴᱷᱤᱠ ᱟᱹᱱᱤᱡ᱾ ᱟᱫᱚ ᱟᱹᱰᱤ ᱜᱚᱴᱟᱝ ᱱᱩᱭ ᱞᱮᱠᱟ ᱧᱩᱛᱩᱢ ᱵᱚᱱ ᱦᱚᱦᱚ ᱞᱮᱠᱷᱟᱱ ᱦᱟᱹᱱᱤ ᱢᱮᱱᱟᱭ, ᱤᱧ ᱵᱟᱝᱟ ᱦᱟᱹᱱᱤ ᱠᱚ ᱦᱚᱦᱚᱣᱟᱭ ᱠᱟᱱᱟ, ᱦᱟᱹᱱᱤ ᱵᱟᱝᱟ ᱦᱟᱹᱱᱤ ᱠᱚ ᱦᱚᱦᱚᱣᱟᱭ ᱠᱟᱱᱟ᱾ ᱴᱷᱤᱠ ᱠᱟᱛᱷᱟ ᱜᱮ᱾ ᱢᱟ ᱛᱚᱵᱮ ᱱᱚᱝᱠᱟ ᱜᱮ ᱟᱨᱦᱚᱸ ᱱᱚᱝᱠᱟ ᱟᱨ ᱡᱮ ᱠᱟᱹᱱᱦᱩ ᱠᱷᱟᱴᱚ ᱢᱟᱪᱷᱟ ᱛᱷᱩᱛᱤ ᱱᱚᱝᱠᱟᱧ ᱟᱹᱜᱩ ᱟᱛᱮ ᱤᱧ ᱦᱤᱡᱩᱜᱼᱟ᱾ ᱢᱟ ᱮᱱᱠᱷᱟᱱ ᱱᱤᱛ ᱫᱚ ᱛᱮᱦᱮᱧ ᱫᱚ ᱵᱤᱫᱟᱹᱭ ᱤᱢᱟᱹᱧ ᱯᱮ, ᱯᱷᱮᱨ ᱢᱟᱲᱟᱝ ᱮᱯᱤᱥᱳᱰ ᱨᱮ ᱡᱚᱦᱟᱨ ᱜᱮ᱾